ᱱᱚᱣᱟ ᱥᱚᱝᱥᱟᱨ ᱨᱮ ᱵᱚᱭᱦᱟ ᱢᱤᱫᱴᱮᱡ ᱥᱟᱠᱥᱮᱥᱯᱷᱩᱞ ᱦᱚᱲ ᱵᱮᱱᱟᱜ ᱞᱟᱹᱜᱤᱫ ᱛᱮ ᱠᱟᱡᱟᱠ ᱵᱚᱱ ᱠᱩᱨᱩᱢᱩᱴᱩᱭᱮᱫᱟ, ᱥᱤᱧ ᱧᱤᱫᱟᱹ ᱵᱚᱱ ᱠᱩᱨᱩᱢᱩᱴᱩᱭᱮᱫᱟ, ᱤᱧ ᱦᱚᱸᱧ ᱠᱩᱨᱩᱢᱩᱴᱩᱭᱮᱫᱟ, ᱟᱢ ᱦᱚᱸᱢ ᱠᱩᱨᱩᱢᱩᱴᱩᱭᱮᱫᱟ, ᱢᱮᱱᱠᱷᱟᱱ ᱟᱵᱚ ᱪᱮᱫ ᱞᱮᱠᱟ ᱵᱚᱱ ᱢᱮᱱᱫᱟ ᱵᱟᱝ, ᱚᱱᱠᱟ ᱫᱚ ᱦᱩᱭ ᱜᱮ ᱵᱟᱝ ᱦᱩᱭᱩᱜ ᱠᱟᱱ ᱛᱟᱵᱚᱱᱟ᱾ ᱪᱮᱫ ᱱᱟᱥᱤᱵ ᱵᱟᱹᱱᱩᱜ ᱛᱟᱵᱚᱱᱟ, ᱥᱮ ᱵᱷᱟᱜᱽᱭᱚ ᱵᱟᱹᱱᱩᱜ ᱛᱟᱵᱚᱱᱟ, ᱥᱮ ᱛᱤᱨᱮ ᱚᱱᱟ ᱨᱮᱠᱷᱟ ᱵᱟᱹᱱᱩᱜ ᱛᱟᱵᱚᱱᱟ? ᱫᱮᱞᱟ ᱵᱚᱱ ᱱᱚᱣᱟ ᱜᱮ ᱵᱤᱥᱛᱟᱨ ᱛᱮᱵᱚᱱ ᱵᱩᱡᱽ ᱞᱮᱜᱮ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ᱾ ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ᱾ ᱵᱚᱭᱦᱟ, ᱚᱱᱠᱟ ᱜᱮ ᱢᱤᱫᱴᱮᱡ ᱟᱹᱰᱤ ᱢᱟᱨᱟᱝ ᱵᱤᱨ ᱨᱮ ᱢᱤᱫᱴᱮᱡ ᱜᱩᱨᱩᱠᱩᱞ ᱛᱟᱦᱮᱸ ᱠᱟᱱᱟ, ᱡᱟᱦᱟᱸ ᱫᱚ ᱥᱟᱺᱜᱤᱧ ᱥᱟᱺᱜᱤᱧ ᱠᱷᱚᱱ ᱜᱤᱫᱽᱨᱟᱹ ᱚᱱᱟ ᱜᱩᱨᱩᱠᱩᱞ ᱨᱮ ᱯᱟᱲᱦᱟᱜ ᱠᱚ ᱦᱤᱡᱩᱜ ᱠᱟᱱ ᱛᱟᱦᱮᱱᱟ᱾ ᱛᱚᱵᱮ ᱵᱚᱭᱦᱟ, ᱚᱱᱟ ᱜᱩᱨᱩᱠᱩᱞ ᱨᱮᱜᱮ ᱢᱤᱫᱴᱮᱡ ᱱᱚᱝᱠᱟᱱ ᱜᱤᱫᱽᱨᱟᱹ ᱯᱟᱲᱦᱟᱜ ᱮ ᱦᱤᱡᱩᱜ ᱠᱟᱱ ᱛᱟᱦᱮᱱᱟ, ᱡᱟᱦᱟᱸ ᱫᱚ ᱩᱱᱤ ᱜᱩᱨᱩᱡᱤ ᱟᱹᱰᱤ ᱢᱚᱡᱽ ᱮ ᱯᱟᱲᱦᱟᱣ ᱮᱫᱮ ᱛᱟᱦᱮᱱᱟ, ᱟᱹᱰᱤ ᱢᱚᱡᱽ ᱮ ᱵᱩᱡᱷᱟᱹᱣᱟᱭ ᱠᱟᱱ ᱛᱟᱦᱮᱱᱟ, ᱢᱮᱱᱠᱷᱟᱱ ᱮᱱ ᱨᱮᱦᱚᱸ ᱩᱱᱤ ᱜᱤᱫᱽᱨᱟᱹ ᱵᱩᱡᱽ ᱜᱮ ᱵᱟᱭ ᱧᱟᱢᱮᱫ ᱠᱟᱱ ᱛᱟᱦᱮᱱᱟ᱾ ᱛᱚᱵᱮ ᱵᱚᱭᱦᱟ, ᱢᱤᱫ ᱫᱤᱱ ᱩᱱᱤ ᱜᱤᱫᱽᱨᱟᱹ ᱩᱱᱤ ᱜᱩᱨᱩᱡᱤᱭ ᱢᱮᱛᱟᱭ ᱠᱟᱱᱟ, "ᱵᱮᱴᱟ, ᱠᱚᱨ ᱦᱮᱡ ᱞᱮᱱ ᱢᱮᱥᱮ ᱱᱚᱰᱮ, ᱟᱢᱟᱜ ᱛᱤᱧ ᱧᱮᱞ ᱛᱟᱢ᱾" ᱟᱫᱚ ᱩᱱᱤ ᱜᱤᱫᱽᱨᱟᱹ ᱩᱱᱤ ᱜᱩᱨᱩᱡᱤ ᱴᱷᱮᱡ ᱪᱟᱞᱟᱣ ᱮᱱᱟ᱾ ᱟᱫᱚ ᱩᱱ ᱥᱚᱢᱚᱭ ᱩᱱᱤ ᱜᱩᱨᱩᱡᱤᱭ ᱢᱮᱛᱟᱭ ᱠᱟᱱᱟ, "ᱵᱮᱴᱟ, ᱟᱢᱟᱜ ᱛᱤ ᱨᱮᱫᱚ ᱚᱞᱚᱜ ᱟᱨ ᱯᱟᱲᱦᱟᱜ ᱪᱮᱫ ᱨᱮᱭᱟᱜ ᱨᱮᱠᱷᱟ ᱜᱮ ᱵᱟᱹᱱᱩᱜ ᱛᱟᱢᱟ, ᱚᱱᱟᱛᱮ ᱥᱚᱢᱚᱭ ᱟᱞᱚᱢ ᱵᱮᱨᱵᱟᱫ ᱜᱤᱰᱤ ᱠᱟᱜᱼᱟ, ᱜᱟᱯᱟ ᱠᱷᱚᱡ ᱫᱚ ᱱᱚᱰᱮ ᱯᱟᱲᱦᱟᱜ ᱟᱞᱚᱢ ᱦᱤᱡᱩᱜᱼᱟ᱾" ᱛᱚᱵᱮ ᱵᱚᱭᱦᱟ, ᱱᱚᱝᱠᱟᱭ ᱢᱮᱛᱟᱫᱮ ᱠᱷᱟᱡ ᱩᱱᱤ ᱜᱤᱫᱽᱨᱟᱹᱣᱟᱜ ᱢᱚᱱᱮ ᱟᱹᱰᱤ ᱡᱳᱨ ᱵᱟᱹᱲᱤᱡ ᱮᱱ ᱛᱟᱭᱟ ᱟᱨ ᱛᱤ ᱩᱭᱩᱝ ᱩᱭᱩᱝ ᱛᱮ ᱚᱲᱟᱜ ᱛᱮ ᱦᱮᱡ ᱮᱱᱟ᱾ ᱟᱨ ᱚᱲᱟᱜ ᱨᱮ ᱦᱮᱡ ᱠᱟᱛᱮ ᱢᱤᱫᱴᱮᱡ ᱪᱟᱹᱠᱩᱭ ᱧᱟᱢ ᱠᱮᱫᱟ ᱟᱨ ᱛᱤᱭ ᱜᱮᱫ ᱠᱮᱫ ᱛᱟᱭᱟ᱾ ᱟᱨ ᱫᱚᱥᱟᱨ ᱦᱤᱞᱳᱜ ᱚᱱᱟ ᱜᱩᱨᱩᱠᱩᱞ ᱨᱮ ᱪᱟᱞᱟᱣ ᱠᱟᱛᱮ ᱩᱱᱤ ᱜᱩᱨᱩᱡᱤᱭ ᱢᱮᱛᱟᱭ ᱠᱟᱱᱟ, "ᱜᱩᱨᱩᱡᱤ, ᱤᱧᱟᱹᱜ ᱛᱤ ᱧᱮᱞ ᱢᱮᱥᱮ᱾" ᱡᱚᱠᱷᱚᱱ ᱛᱤᱭ ᱧᱮᱞ ᱠᱮᱫ ᱛᱟᱭᱟ ᱵᱚᱭᱦᱟ, ᱛᱚᱵᱮ ᱠᱷᱟᱱ ᱩᱱ ᱥᱚᱢᱚᱭ ᱩᱱᱤ ᱜᱩᱨᱩᱡᱤ ᱩᱱᱤ ᱜᱤᱫᱽᱨᱟᱹᱭ ᱢᱮᱛᱟᱭ ᱠᱟᱱᱟ, "ᱵᱮᱴᱟ, ᱛᱤᱦᱤᱧ ᱠᱷᱚᱱ ᱱᱚᱣᱟ ᱥᱚᱝᱥᱟᱨ ᱨᱮ ᱚᱠᱚᱭ ᱦᱚᱸ ᱵᱟᱠᱚ ᱨᱚᱠᱟᱣ ᱫᱟᱲᱮᱭᱟᱢᱟ ᱚᱞᱚᱜ ᱟᱨ ᱯᱟᱲᱦᱟᱜ ᱪᱮᱫ ᱞᱟᱹᱜᱤᱫ ᱛᱮ᱾ ᱟᱢ ᱪᱮᱫ ᱮᱢ ᱢᱮᱱᱫᱟ ᱚᱱᱟᱢ ᱪᱮᱫ ᱫᱟᱲᱮᱭᱟᱜᱼᱟ, ᱟᱨ ᱟᱢ ᱪᱮᱫ ᱮᱢ ᱦᱟᱥᱤᱞ ᱮᱢ ᱢᱮᱱᱫᱟ ᱚᱱᱟᱢ ᱦᱟᱥᱤᱞ ᱫᱟᱲᱮᱭᱟᱜᱼᱟ᱾" ᱵᱚᱭᱦᱟ, ᱟᱢ ᱵᱟᱰᱟᱭᱟ ᱱᱩᱭ ᱜᱤᱫᱽᱨᱟᱹ ᱫᱚ ᱚᱠᱚᱭ ᱛᱟᱦᱮᱸ ᱠᱟᱱᱟ? ᱱᱩᱭ ᱜᱤᱫᱽᱨᱟᱹᱣᱟᱜ ᱧᱩᱛᱩᱢ ᱫᱚ ᱦᱩᱭᱩᱜ ᱠᱟᱱᱟ ᱢᱚᱦᱟᱨᱥᱤ ᱯᱟᱬᱤᱱᱤ, ᱡᱟᱦᱟᱸ ᱫᱚ ᱵᱤᱥᱣᱚ ᱨᱮᱭᱟᱜ ᱥᱩᱯᱨᱚᱥᱤᱫᱷ ᱵᱭᱟᱠᱚᱨᱚᱱ ᱚᱥᱴᱟ ᱚᱫᱷᱭᱟᱭ ᱨᱮᱭᱟᱜ ᱨᱚᱪᱚᱱᱟ ᱟᱠᱟᱫᱼᱟ᱾ ᱟᱨ ᱛᱤᱦᱤᱧ ᱫᱷᱟᱹᱵᱤᱡ ᱱᱚᱝᱠᱟᱱ ᱠᱤᱛᱟᱹᱵ ᱚᱠᱚᱭ ᱦᱚᱸ ᱵᱟᱠᱚ ᱚᱞ ᱟᱠᱟᱫᱼᱟ᱾ ᱚᱱᱟᱛᱤᱧ ᱢᱮᱱᱫᱟ ᱵᱚᱭᱦᱟ, ᱡᱮ ᱱᱚᱣᱟ ᱥᱚᱝᱥᱟᱨ ᱨᱮ ᱪᱮᱫ ᱦᱚᱸ ᱵᱟᱝ ᱤᱢᱯᱚᱥᱤᱵᱚᱞᱟ, ᱢᱤᱫ ᱫᱚᱢ ᱢᱚᱱᱮᱢ ᱠᱮᱴᱮᱡ ᱞᱮᱠᱷᱟᱡ, ᱢᱤᱫ ᱫᱚᱢ ᱢᱚᱱᱮᱢ ᱠᱮᱴᱮᱡ ᱞᱮᱠᱷᱟᱡ ᱥᱟᱱᱟᱢᱟᱜ ᱮᱢ ᱠᱟᱹᱢᱤ ᱫᱟᱲᱮᱭᱟᱜᱼᱟ᱾ ᱟᱨ ᱵᱷᱟᱜᱽᱭᱚ ᱟᱨ ᱨᱮᱠᱷᱟ ᱵᱷᱚᱨᱥᱟ ᱨᱮᱢ ᱛᱟᱦᱮᱱᱟ ᱵᱚᱭᱦᱟ, ᱛᱚᱵᱮ ᱠᱷᱟᱱ ᱛᱤᱥ ᱦᱚᱸ ᱥᱟᱠᱥᱮᱥᱯᱷᱩᱞ ᱦᱚᱲ ᱫᱚ ᱵᱟᱢ ᱵᱮᱱᱟᱣ ᱫᱟᱲᱮᱭᱟᱜᱼᱟ᱾ ᱟᱥᱚᱜ ᱟᱹᱧ ᱵᱚᱭᱦᱟ, ᱱᱚᱣᱟ ᱵᱷᱤᱰᱤᱭᱳ ᱧᱮᱞ ᱠᱟᱛᱮ ᱢᱚᱱᱮ ᱨᱮ ᱛᱷᱚᱲᱟ ᱨᱟᱹᱥᱠᱟᱹᱢ ᱟᱹᱭᱠᱟᱹᱣᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱪᱮᱱᱮᱞ ᱨᱮᱢ ᱱᱟᱣᱟ ᱜᱮᱭᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱦᱚᱸ ᱛᱚᱨᱟ ᱠᱟᱜ ᱢᱮ᱾ ᱢᱟ ᱮᱱᱠᱷᱟᱱ ᱢᱩᱪᱟᱹᱫ ᱨᱮ ᱡᱮ ᱠᱟᱹᱢᱤ ᱦᱚᱴᱚ ᱠᱟᱜ ᱢᱮ ᱵᱚᱭᱦᱟ, ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾